ᱦᱟᱭ ᱦᱮᱞᱳ ᱥᱟᱱᱟᱢ ᱠᱚ ᱡᱚᱦᱟᱨ ᱛᱟᱵᱚ᱾ ᱱᱚᱣᱟ ᱵᱮᱰ ᱵᱞᱚᱜ ᱨᱮᱱᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱥᱟᱭᱟᱹᱧ ᱪᱟᱸᱫᱳ ᱵᱚᱸᱜᱟ ᱟᱥᱤᱨᱵᱟᱫᱽ ᱛᱮ ᱯᱟᱞᱮᱱ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸᱯᱮ ᱧᱮᱞᱤᱧ ᱠᱟᱱᱟ ᱟᱹᱰᱤ ᱱᱟᱯᱟᱭ ᱜᱮ ᱢᱤᱱᱟᱹᱧᱟ ᱛᱟᱵᱚ᱾ ᱟᱨ ᱛᱮᱦᱮᱧ ᱫᱚ ᱱᱟᱦᱟᱜ ᱱᱚᱜᱼᱚᱭ ᱥᱮᱛᱟᱜ ᱵᱮᱲᱟ ᱨᱮᱜᱮ ᱮᱠᱫᱚᱢ ᱵᱮᱨᱮᱫ ᱛᱚᱨᱟ ᱚᱲᱟᱜ ᱨᱮ ᱟᱹᱴᱩ ᱯᱟᱹᱴᱩ ᱮᱠᱫᱚᱢ ᱫᱮᱥᱤ ᱡᱚᱜᱟᱲ ᱠᱚᱧ ᱥᱟᱵ ᱜᱚᱫ ᱠᱮᱜᱼᱟ, ᱟᱨ ᱮᱠᱫᱚᱢ ᱯᱩᱨᱟᱹᱯᱩᱨᱤ ᱟᱹᱰᱤ ᱨᱟᱹᱜᱤ ᱛᱤᱧ ᱫᱟᱹᱲ ᱠᱟᱛᱮᱧ ᱦᱮᱡ ᱮᱱᱟ ᱮᱠᱫᱚᱢ ᱱᱚᱣᱟ ᱢᱟᱛᱠᱚᱢ ᱰᱟᱹᱦᱤ ᱛᱮ᱾ ᱛᱚ ᱪᱮᱫ ᱞᱮᱠᱟᱱᱟᱜ ᱫᱮᱥᱤ ᱡᱚᱜᱟᱲᱤᱧ ᱟᱹᱜᱩ ᱟᱠᱟᱫ ᱛᱟᱵᱚ, ᱫᱮᱞᱟ ᱚᱱᱟ ᱠᱚ ᱠᱟᱹᱴᱤᱡ ᱵᱚᱱ ᱧᱮᱞ ᱞᱮᱜᱮ᱾ ᱱᱚᱜᱼᱚᱭ ᱱᱚᱜᱼᱚ ᱱᱚᱝᱠᱟᱱᱟᱜ ᱫᱮᱥᱤ ᱡᱚᱜᱟᱲ, ᱱᱚᱣᱟ ᱫᱚ ᱴᱷᱮᱠᱟ ᱥᱮ ᱯᱷᱟᱹᱛᱤᱭᱟᱹᱜ ᱡᱟᱦᱟᱱᱟᱜ, ᱡᱟᱭᱦᱳᱠ ᱡᱟᱦᱟᱱᱟᱜ ᱜᱮᱠᱚ ᱢᱮᱛᱟᱜᱼᱟ, ᱤᱧ ᱦᱚᱸ ᱵᱟᱹᱧ ᱵᱟᱲᱟᱭᱟ ᱥᱚᱴᱷᱤᱠ ᱫᱚ᱾ ᱟᱨ ᱱᱚᱣᱟ ᱫᱚ ᱦᱟᱸᱜ ᱴᱩᱯᱞᱟᱹᱜ ᱠᱟᱱᱟ, ᱟᱨ ᱱᱚᱣᱟ ᱟᱹᱜᱩ ᱠᱟᱛᱮᱧ ᱦᱮᱡ ᱟᱠᱟᱱᱟ᱾ ᱟᱨ ᱛᱟᱵᱚ ᱢᱟᱛᱠᱚᱢ ᱫᱟᱨᱮ ᱛᱟᱵᱚ ᱫᱚ ᱱᱚᱜᱼᱚᱭ ᱱᱚᱣᱟ, ᱱᱚᱜᱼᱚ ᱱᱚᱴᱟ ᱢᱟᱛᱠᱚᱢ ᱫᱟᱨᱮ, ᱟᱨ ᱦᱟᱱᱛᱮ ᱨᱮ ᱚᱱᱟ ᱢᱟᱲᱟᱝ ᱨᱮ ᱢᱤᱫᱴᱟᱝ ᱢᱟᱛᱠᱚᱢ ᱫᱟᱨᱮ ᱦᱮᱱᱟᱜᱼᱟ᱾ ᱱᱚᱣᱟ ᱫᱚ ᱦᱟᱸᱜ ᱡᱟᱦᱟᱸ ᱥᱩᱨ ᱨᱮ ᱧᱮᱞᱚᱜ ᱠᱟᱱᱟ, ᱚᱱᱟ ᱫᱚ ᱨᱚᱞ ᱫᱟᱨᱮ ᱠᱟᱱᱟ᱾ ᱚᱱᱟ ᱦᱟᱱᱟ ᱫᱷᱟᱨᱮ ᱢᱤᱫᱴᱟᱝ ᱢᱟᱛᱠᱚᱢ ᱫᱟᱨᱮ ᱢᱮᱱᱟᱜᱼᱟ᱾ ᱟᱨ ᱱᱚᱣᱟ ᱢᱤᱫᱴᱟᱝ ᱢᱟᱛᱠᱚᱢ ᱫᱟᱨᱮ, ᱱᱚᱣᱟ ᱢᱤᱫᱴᱟᱝ, ᱱᱚᱜᱼᱚ ᱱᱚᱣᱟ ᱢᱤᱫᱴᱟᱝ, ᱟᱨ ᱦᱟᱱᱮ ᱦᱟᱱᱛᱮ ᱨᱮ ᱢᱮᱱᱟᱜᱼᱟ᱾ ᱱᱚᱣᱟᱴᱟᱜ ᱡᱟᱦᱟᱸ ᱧᱮᱞᱚᱜ ᱠᱟᱱᱟ, ᱱᱚᱣᱟᱴᱟᱜ, ᱱᱚᱣᱟ ᱫᱚ ᱦᱟᱸᱜ ᱢᱟᱛᱠᱚᱢ ᱫᱟᱨᱮ, ᱞᱟᱰᱮ ᱢᱟᱛᱠᱚᱢ ᱞᱮ ᱢᱮᱛᱟᱜᱼᱟ᱾ ᱟᱨ ᱚᱱᱮ ᱚᱸᱰᱮ ᱢᱮᱱᱟᱜᱼᱟ, ᱚᱸᱰᱮ ᱫᱚ ᱦᱟᱸᱜ ᱪᱤᱱᱤ ᱫᱟᱨᱮ ᱢᱤᱫᱴᱟᱝ ᱦᱮᱱᱟᱜᱼᱟ᱾ ᱟᱨ ᱚᱱᱟ ᱦᱟᱱᱟ ᱫᱷᱟᱨᱮ ᱫᱚ ᱯᱚᱠᱚᱲᱤ ᱫᱟᱨᱮ, ᱟᱨ ᱚᱱᱟ ᱦᱟᱱᱟ ᱫᱷᱟᱨᱮ ᱫᱚ ᱦᱟᱸᱜ ᱰᱷᱚᱰᱨᱚ ᱫᱟᱨᱮ ᱞᱮ ᱢᱮᱛᱟᱜᱼᱟ᱾ ᱱᱚᱝᱠᱟᱱᱟᱜ ᱞᱮ ᱧᱩᱛᱩᱢ ᱟᱠᱟᱫᱟ᱾ ᱟᱨ ᱱᱚᱰᱮ ᱡᱟᱦᱟᱸ ᱢᱟᱲᱟᱝ ᱵᱚᱱ ᱧᱮᱞ ᱠᱮᱜᱼᱟ, ᱱᱚᱣᱟᱴᱟᱜ, ᱱᱚᱣᱟ ᱫᱚ ᱠᱮᱪᱟᱜ ᱫᱟᱨᱮ ᱠᱟᱱᱟ, ᱟᱨ ᱱᱚᱣᱟ ᱫᱚ ᱦᱟᱸᱜ ᱟᱹᱥᱟᱹᱲᱤ ᱫᱟᱨᱮ ᱠᱟᱱᱟ, ᱟᱨ ᱱᱚᱣᱟ ᱫᱚ ᱥᱟᱥᱟᱝ ᱢᱟᱛᱠᱚᱢ ᱫᱟᱨᱮ ᱠᱟᱱᱟ᱾ ᱟᱨ ᱦᱟᱸᱰᱮᱱᱟᱜ ᱫᱚ ᱛᱟᱵᱚ ᱦᱟᱸᱜ ᱫᱷᱤᱨᱤ ᱫᱟᱨᱮ ᱠᱟᱱᱟ᱾ ᱦᱮᱸ ᱥᱮ, ᱚᱱᱠᱟᱱᱟᱜ ᱢᱟᱛᱠᱚᱢ ᱫᱟᱨᱮ ᱨᱮᱱᱟᱜ ᱞᱮ ᱧᱩᱛᱩᱢ ᱟᱠᱟᱫᱟ᱾ ᱟᱨᱚ ᱟᱭᱢᱟ ᱜᱟᱱ ᱢᱟᱛᱠᱚᱢ ᱫᱟᱨᱮ ᱦᱮᱱᱟᱜ ᱛᱟᱵᱚ, ᱚᱱᱟ ᱢᱟᱛᱠᱚᱢ ᱫᱟᱨᱮ ᱠᱚ ᱥᱟᱞᱟᱜ ᱦᱚᱸ ᱫᱮᱞᱟ ᱠᱟᱹᱴᱤᱡ ᱤᱧ ᱧᱮᱯᱮᱞ ᱦᱚᱪᱚ ᱯᱮᱭᱟ᱾ ᱱᱚᱜᱼᱚᱭ ᱛᱟᱵᱚ ᱱᱤᱛᱚᱜ ᱱᱚᱣᱟ ᱢᱟᱛᱠᱚᱢ ᱰᱟᱹᱦᱤ ᱨᱮ ᱢᱤᱱᱟᱹᱧᱟ, ᱟᱨ ᱢᱟᱛᱠᱚᱢ ᱰᱟᱹᱦᱤ ᱨᱤᱧ ᱦᱮᱡ ᱟᱠᱟᱱᱟ ᱢᱟᱛᱠᱚᱢ ᱦᱟᱞᱟᱝ᱾ ᱟᱨ ᱱᱚᱰᱮ ᱱᱟᱜ ᱵᱟᱹᱦᱩ ᱫᱟᱠᱟᱭ ᱟᱹᱜᱩ ᱠᱟᱣᱫᱤᱧᱟ ᱛᱟᱵᱚ᱾ ᱟᱨ ᱪᱮᱫ ᱛᱮ ᱫᱟᱠᱟᱭ ᱟᱹᱜᱩ ᱟᱠᱟᱫᱼᱟ, ᱟᱨ ᱛᱤᱱᱟᱹᱜ ᱜᱟᱱ ᱩᱛᱩ, ᱪᱮᱫ ᱪᱮᱫ ᱩᱛᱩ ᱠᱚ ᱟᱹᱜᱩ ᱟᱠᱟᱫ ᱛᱟᱵᱚ, ᱚᱱᱟ ᱠᱚ ᱫᱮᱞᱟ ᱠᱟᱹᱴᱤᱡ ᱵᱚᱱ ᱧᱮᱞ ᱧᱚᱜ᱾ ᱱᱚᱜᱼᱚᱭ ᱛᱟᱵᱚ ᱧᱮᱞᱮᱫ ᱯᱮ, ᱱᱚᱜᱼᱚ ᱱᱚᱰᱮ, ᱱᱚᱣᱟ ᱴᱟᱹᱴᱭᱟᱹ ᱨᱮ, ᱱᱚᱜᱼᱚ ᱱᱚᱣᱟ ᱨᱮ, ᱱᱚᱣᱟ ᱴᱟᱹᱴᱭᱟᱹ ᱞᱮ ᱢᱮᱛᱟᱜᱼᱟ ᱟᱞᱮ ᱫᱚ, ᱱᱚᱣᱟ ᱨᱮ ᱩᱛᱩᱭ ᱟᱹᱜᱩ ᱟᱠᱟᱫᱼᱟ᱾ ᱟᱨ ᱪᱮᱫ ᱪᱮᱫ ᱩᱛᱩ ᱠᱟᱱᱟ, ᱚᱱᱟ ᱫᱚ ᱟᱡ ᱜᱮ ᱵᱟᱲᱟᱭᱟ ᱱᱟᱦᱟᱜ᱾ ᱱᱚᱛᱮ ᱨᱮᱵᱚᱱ ᱫᱚᱦᱚ ᱠᱮᱜᱼᱟ ᱱᱚᱣᱟ᱾ ᱟᱨ ᱤᱱᱟᱹ ᱯᱚᱨᱮ ᱱᱚᱜᱼᱚᱭ ᱩᱛᱩ, ᱟᱨᱚ ᱱᱚᱜᱼᱚᱭ ᱩᱛᱩ᱾ ᱤᱱᱟᱹ ᱯᱚᱨᱮ ᱱᱚᱜᱼᱚ ᱱᱚᱣᱟ ᱵᱟᱹᱴᱤ ᱟᱨ ᱫᱟᱠᱟ ᱫᱚ ᱛᱟᱵᱚᱱ ᱱᱚᱜᱼᱚ ᱱᱚᱣᱟ ᱨᱮ ᱟᱹᱜᱩ ᱟᱠᱟᱫ, ᱱᱚᱣᱟ ᱵᱟᱹᱞᱴᱤᱱ ᱨᱮ, ᱵᱟᱹᱞᱴᱤᱱ ᱨᱮ ᱟᱹᱜᱩ ᱟᱠᱟᱫᱼᱟᱭ᱾ ᱟᱨ ᱛᱚ ᱫᱮᱞᱟ, ᱱᱚᱣᱟ ᱠᱚᱵᱚᱱ ᱦᱟᱹᱴᱤᱧ ᱵᱟᱲᱟ ᱠᱟᱛᱮᱫ ᱱᱚᱣᱟ ᱠᱚᱵᱚᱱ ᱡᱚᱢ ᱜᱚᱫ ᱞᱮᱜᱮ᱾ ᱱᱚᱜᱼᱚᱭ ᱛᱟᱵᱚᱱ ᱱᱚᱝᱠᱟ ᱩᱛᱩ ᱠᱚ ᱱᱚᱜᱼᱚ ᱱᱚᱝᱠᱟ ᱞᱮ ᱦᱟᱹᱴᱤᱧ ᱠᱮᱜᱼᱟ᱾ ᱫᱟᱠᱟ ᱠᱚᱦᱚᱸ ᱱᱚᱣᱟ ᱠᱷᱚᱱᱟᱜ ᱜᱮᱞᱮ ᱦᱟᱹᱴᱤᱧ ᱠᱮᱜᱼᱟ, ᱱᱚᱣᱟ ᱵᱟᱹᱴᱤ ᱨᱮ᱾ ᱟᱨ ᱱᱚᱜᱼᱚᱭ ᱱᱚᱛᱮ ᱨᱮ ᱛᱟᱵᱚ ᱢᱤᱫᱴᱮᱱ ᱥᱚᱸᱰᱷᱚ, ᱵᱟᱝ? ᱦᱟᱭ ᱢᱮ᱾ ᱦᱮᱸ, ᱫᱟᱠᱟᱭ ᱡᱚᱢ ᱨᱮᱦᱚᱸ ᱩᱱᱤ ᱦᱟᱭ ᱫᱚ ᱴᱟᱴᱠᱟᱭ ᱞᱟᱹᱭ ᱫᱟᱲᱮᱭᱟᱜ ᱛᱟᱢᱟ᱾ ᱟᱨ ᱱᱚᱛᱮ ᱨᱮ ᱛᱟᱵᱚ ᱱᱩᱜᱼᱩᱭ ᱢᱮᱰᱟᱢ᱾ ᱛᱚ ᱟᱭᱢᱟ ᱜᱟᱱ ᱦᱚᱲ ᱠᱚᱜᱮ ᱱᱚᱝᱠᱟᱱᱟᱜ ᱵᱞᱚᱜ ᱵᱷᱤᱰᱤᱭᱳ ᱠᱚ ᱛᱮᱭᱟᱨᱟᱠᱚ᱾ ᱛᱚ ᱵᱞᱚᱜ ᱵᱷᱤᱰᱤᱭᱳ ᱨᱮ ᱞᱟᱹᱭᱟᱠᱚ, ᱡᱟᱦᱟᱸ ᱟᱡᱤᱡ ᱮᱨᱟ ᱠᱟᱱᱟᱭ ᱥᱮ, ᱦᱮᱸ? ᱪᱮᱫ ᱛᱮᱫ ᱭᱟ? ᱟᱫᱚ ᱩᱱᱤ ᱫᱚ ᱟᱠᱚ ᱦᱚᱸᱠᱚ ᱵᱟᱹᱦᱩ ᱟᱠᱚᱣᱟ᱾ ᱟᱨ ᱟᱢ ᱦᱚᱸ ᱡᱩᱫᱤᱢ ᱵᱟᱹᱦᱩᱣᱟᱭ ᱠᱟᱱ ᱛᱟᱢᱟ ᱟᱢᱤᱡ ᱮᱨᱟ ᱜᱮ, ᱮᱱᱠᱷᱟᱱ ᱟᱨ ᱫᱤᱥᱚᱢ ᱨᱮᱱ ᱦᱚᱲ ᱡᱚᱛᱚ ᱦᱚᱲ ᱜᱮᱠᱚ ᱵᱟᱹᱦᱩᱣᱟᱭᱟ ᱠᱚ, ᱦᱮᱸ? ᱛᱟᱦᱚᱞᱮ ᱚᱠᱚᱭᱤᱡ ᱫᱚ ᱦᱚᱯᱚᱱ ᱮᱨᱟ ᱢᱤᱥᱨᱟ ᱫᱚᱭ ᱦᱩᱭᱩᱜᱼᱟ? ᱦᱮᱸ? ᱟᱫᱚ ᱚᱱᱟᱛᱮ ᱵᱟᱹᱦᱩ ᱫᱚ ᱵᱟᱝ ᱞᱟᱹᱭ ᱠᱟᱛᱮ ᱡᱟᱦᱟᱱᱟᱜ ᱜᱮ ᱟᱨᱚ ᱮᱴᱟᱜᱟᱜ ᱡᱩᱫᱤ ᱨᱚᱲ ᱢᱮᱱᱟᱜ ᱠᱷᱟᱱ ᱚᱱᱟ ᱠᱚ ᱨᱚᱲᱟ᱾ ᱦᱳᱭ ᱛᱟᱵᱚᱱ ᱱᱚᱛᱮ ᱨᱮ ᱧᱮᱞᱮ ᱠᱟᱱᱟ ᱯᱮ, ᱦᱚᱯᱚᱱ ᱵᱮᱴᱟ ᱯᱩᱨᱟᱹ ᱥᱮᱨᱮᱧ ᱟᱛᱮ ᱫᱟᱠᱟᱭ ᱡᱚᱢᱮᱜᱼᱟ ᱟᱨ ᱵᱟᱭ ᱵᱟᱭ ᱱᱚᱜᱼᱚᱭ ᱞᱟᱹᱭᱮᱫ ᱛᱟᱵᱚᱱᱟ᱾ ᱞᱟᱹᱭ ᱢᱮ, ᱠᱳᱱᱳᱴᱟ? ᱞᱟᱹᱭ ᱢᱮ, ᱡᱚᱦᱟᱨ ᱜᱮ᱾ ᱞᱟᱹᱭ ᱢᱮ, ᱡᱚᱦᱟᱨ ᱜᱮ ᱥᱟᱱᱟᱢ ᱠᱚ᱾ ᱵᱮᱥ ᱧᱚᱜ ᱞᱟᱹᱭ ᱢᱮ, ᱡᱳᱨ ᱧᱚᱜ ᱞᱟᱹᱭ ᱢᱮ᱾ ᱡᱚᱦᱟᱨ ᱜᱮ ᱥᱟᱱᱟᱢ ᱠᱚ᱾ ᱱᱚᱜᱼᱚ ᱱᱚᱝᱠᱟᱭ ᱞᱟᱹᱭ ᱠᱮᱫ ᱛᱟᱵᱚᱱᱟ᱾ ᱞᱟᱸᱫᱟ ᱜᱮ ᱥᱟᱱᱟ ᱢᱮᱭᱟ᱾ ᱟᱨ ᱥᱟᱱᱟᱢ ᱠᱚᱜᱮ ᱯᱟᱞᱮ ᱱᱚᱝᱠᱟ ᱦᱩᱰᱤᱧ ᱧᱚᱜ ᱨᱮ, ᱱᱚᱝᱠᱟ ᱦᱚᱯᱚᱱ ᱦᱚᱯᱚᱱ ᱛᱟᱦᱮᱱ ᱚᱠᱛᱚ ᱨᱮ ᱯᱟᱞᱮ ᱱᱚᱝᱠᱟ ᱜᱮᱵᱚᱱ ᱨᱚᱲ ᱵᱟᱲᱟ ᱞᱮᱫ ᱛᱟᱦᱮᱱᱟ, ᱦᱮᱸ ᱥᱮ? ᱛᱚ ᱱᱚᱜᱼᱚ ᱱᱚᱝᱠᱟ ᱫᱟᱠᱟ ᱡᱚᱢ ᱨᱮᱱᱟᱜ ᱞᱮ ᱯᱩᱨᱟᱹ ᱪᱷᱩᱴᱟᱹᱣ ᱠᱟᱱᱟ ᱛᱟᱵᱚ᱾ ᱠᱩᱞᱤ ᱜᱚᱫᱮ ᱛᱮᱦᱮᱧ ᱱᱟᱦᱟᱜ ᱡᱚᱢ ᱫᱚ ᱵᱟᱨ ᱯᱮ ᱞᱟᱯᱮᱫ ᱠᱟᱛᱮ ᱞᱮ ᱡᱚᱢ ᱜᱚᱫ ᱠᱮᱜᱼᱟ ᱞᱮ᱾ ᱟᱫᱚ ᱪᱮᱫ ᱪᱮᱫ ᱩᱛᱩ ᱠᱚ ᱱᱟᱦᱟᱜ ᱛᱮᱭᱟᱨ ᱠᱟᱛᱮ ᱟᱹᱜᱩ ᱟᱠᱟᱫ ᱛᱟᱵᱚᱱᱟ, ᱠᱟᱹᱴᱤᱡ ᱵᱚᱱ ᱠᱩᱞᱤ ᱜᱚᱫᱮᱭᱟ᱾ ᱡᱚᱢ ᱢᱟ ᱡᱚᱢ ᱜᱚᱫ ᱠᱮᱜᱼᱟ ᱞᱮ, ᱟᱹᱰᱤ ᱥᱤᱵᱤᱞ ᱵᱩᱡᱷᱟᱹᱣ ᱮᱱᱟ᱾ ᱛᱚ ᱠᱩᱞᱤᱭᱮᱭᱟ ᱵᱚᱱ ᱱᱚᱰᱮ ᱱᱟᱦᱟᱜ, ᱱᱚᱰᱮ ᱱᱚᱣᱟ ᱫᱚ ᱪᱮᱫ ᱪᱮᱫ ᱩᱛᱩ ᱢᱮᱱᱟᱜᱼᱟ ᱱᱚᱣᱟ ᱨᱮ? ᱨᱚᱠᱚᱡ ᱟᱨ ᱟᱹᱞᱩ᱾ ᱱᱚᱰᱮ ᱫᱚ? ᱦᱳᱭ᱾ ᱟᱨ ᱱᱚᱣᱟ ᱢᱤᱫ ᱫᱷᱟᱨᱮ ᱨᱮ ᱢᱮᱱᱟᱜᱼᱟ ᱦᱮᱸᱥᱟᱜ ᱟᱲᱟᱜ᱾ ᱦᱮᱸᱥᱟᱜ ᱟᱲᱟᱜ᱾ ᱛᱚ ᱜᱟᱛᱮ ᱠᱚ, ᱟᱯᱮ ᱦᱮᱸᱥᱟᱜ ᱟᱲᱟᱜ ᱯᱮ ᱡᱚᱢ ᱜᱮᱭᱟ ᱥᱮ ᱵᱟᱯᱮ ᱡᱚᱢ ᱜᱮᱭᱟ? ᱛᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱥᱮᱫ ᱫᱚ ᱱᱟᱦᱟᱜ ᱦᱮᱸᱥᱟᱜ ᱟᱲᱟᱜ ᱠᱚ ᱡᱚᱢ ᱜᱮᱭᱟ ᱠᱚ᱾ ᱟᱫᱚ ᱤᱧ ᱫᱚ ᱛᱟᱵᱚᱱ ᱦᱟᱸᱜ ᱵᱟᱹᱧ ᱡᱚᱢᱮᱜᱼᱟ, ᱤᱧ ᱵᱟᱠᱷᱨᱟ ᱩᱛᱩ ᱫᱚ ᱱᱚᱜᱼᱚ ᱱᱚᱛᱮ ᱨᱮ᱾ ᱟᱨ ᱱᱚᱣᱟ ᱨᱮ ᱪᱮᱫ ᱩᱛᱩ ᱢᱮᱱᱟᱜᱼᱟ ᱱᱚᱣᱟ ᱨᱮ? ᱱᱚᱣᱟ ᱨᱮ ᱧᱮᱞᱚᱜ ᱠᱟᱱᱟ ᱟᱹᱞᱩ ᱟᱨ ᱱᱤᱢ ᱵᱟᱦᱟ᱾ ᱚᱱᱟ ᱱᱟᱜ ᱧᱮᱞᱚᱜ ᱠᱟᱱᱟ, ᱚᱱᱟ ᱩᱛᱩ ᱠᱟᱱᱟ᱾ ᱟᱨ ᱛᱟᱵᱚ ᱵᱮᱴᱟ ᱵᱚᱦᱩᱛ ᱧᱮᱞᱚᱜ ᱥᱟᱱᱟᱭᱮ ᱠᱟᱱᱟ, ᱠᱮᱢᱨᱟ ᱥᱟᱢᱟᱝ ᱨᱮ ᱦᱤᱡᱩᱜ ᱥᱟᱱᱟᱭᱮ ᱠᱟᱱᱟ᱾ ᱛᱚ ᱜᱟᱱᱟ᱾ ᱱᱮᱱᱮ ᱢᱮ, ᱱᱮᱱᱮ ᱢᱮ᱾ ᱱᱮᱱᱮᱭᱮᱫ ᱛᱟᱵᱚᱣᱟᱭ ᱵᱮᱴᱟ, ᱧᱮᱞᱮ ᱠᱟᱱᱟ ᱯᱮ? ᱯᱩᱨᱟᱹᱭ ᱱᱮᱱᱮᱭᱮᱫᱼᱟ᱾ ᱟᱨ ᱜᱟᱵᱩᱝ ᱢᱮ, ᱢᱤᱫ ᱫᱷᱟᱣ ᱨᱩᱭ ᱜᱚᱫ ᱢᱮ, ᱴᱟᱢᱟᱠ ᱨᱩᱭ ᱢᱮᱥᱮ᱾ ᱵᱟᱦ᱾ ᱜᱟᱵᱩᱝ ᱵᱟᱝ ᱥᱟᱰᱮ ᱠᱟᱱ ᱫᱚ? ᱥᱟᱰᱮ ᱦᱚᱪᱚᱭ ᱢᱮ᱾ ᱠᱷᱟᱹᱞᱤ ᱨᱩ ᱛᱮᱫ ᱮᱢ ᱨᱩᱭᱮᱫᱼᱟ, ᱵᱟᱢ ᱥᱟᱰᱮ ᱦᱚᱪᱚᱭᱮᱫᱟ᱾ ᱥᱟᱰᱮ ᱦᱚᱪᱚᱭ ᱢᱮ, ᱥᱟᱰᱮ ᱦᱚᱪᱚᱭ ᱢᱮ᱾ ᱥᱟᱰᱮ ᱦᱚᱪᱚᱭ ᱢᱮ᱾ ᱜᱟᱵᱩᱝ ᱜᱟᱵᱩᱝ ᱞᱟᱹᱭ ᱢᱮ᱾ ᱜᱟᱵᱩᱝ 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 ᱜᱟᱵᱩᱝ᱾ ᱟᱫᱚ ᱫᱟᱠᱟ ᱵᱚᱱ ᱡᱚᱢ ᱞᱮᱜᱮ, ᱦᱳᱭ? ᱫᱟᱠᱟ ᱵᱚᱱ ᱡᱚᱢ ᱞᱮᱜᱮ᱾ ᱫᱟᱠᱟ, ᱳᱠᱮ, ᱛᱟᱵᱚᱱᱟ ᱵᱟᱹᱞᱴᱤᱱ ᱫᱟᱠᱟ ᱱᱟᱦᱟᱜ᱾ ᱟᱨ ᱢᱟᱛᱠᱚᱢ ᱰᱟᱹᱦᱤ ᱨᱮᱫᱚ ᱫᱟᱠᱟ ᱟᱹᱰᱤ ᱡᱳᱨ ᱠᱚ ᱥᱤᱵᱤᱞᱟ᱾ ᱢᱟᱛᱠᱚᱢ ᱰᱟᱹᱦᱤ ᱨᱮ, ᱟᱨ ᱚᱱᱟ ᱥᱟᱶ ᱥᱟᱶᱛᱮ ᱡᱟᱦᱟᱱᱟᱜ ᱞᱟᱹᱭᱟᱠᱚ ᱵᱟᱹᱫᱽ ᱠᱟᱹᱢᱤ, ᱵᱟᱹᱫᱽ ᱠᱟᱹᱢᱤ ᱨᱮᱱᱟᱜ ᱫᱟᱠᱟ ᱫᱚ ᱫᱚᱢᱮ ᱥᱤᱵᱤᱞ ᱜᱮᱭᱟ᱾ ᱦᱳᱭ, ᱦᱳᱭ, ᱩᱱᱤ ᱧᱮᱞᱚᱜ ᱠᱟᱱᱟᱢ, ᱧᱮᱞᱚᱜ ᱠᱟᱱᱟᱢ, ᱟᱢ ᱦᱚᱸ ᱧᱮᱞᱚᱜ ᱠᱟᱱᱟᱢ᱾ ᱦᱮᱸ, ᱠᱷᱟᱱᱟ, ᱠᱷᱟᱱᱟ, ᱦᱚᱸ, ᱠᱷᱟᱱᱟ, ᱠᱷᱟᱱᱟ᱾ ᱠᱷᱟᱱᱟ, ᱠᱷᱟᱱᱟ ᱠᱚᱭ ᱞᱟᱹᱭ ᱫᱟᱲᱮᱭᱟᱜ ᱠᱟᱱᱟ ᱱᱮᱛᱟᱨ ᱠᱷᱚᱱᱟᱜ ᱜᱮ᱾ ᱟᱨ ᱚᱱᱮ ᱫᱟᱠᱟ ᱠᱟᱛᱷᱟᱧ ᱞᱟᱹᱭᱮᱫ ᱫᱚ, ᱫᱚᱢᱮ ᱥᱤᱵᱤᱞᱟ, ᱟᱹᱰᱤ ᱥᱤᱵᱤᱞᱟ᱾ ᱟᱨ ᱢᱟᱛᱠᱚᱢ ᱰᱟᱹᱦᱤ ᱨᱮᱦᱚᱸ ᱟᱨ ᱵᱟᱹᱫᱽ ᱠᱟᱹᱢᱤ ᱨᱮᱦᱚᱸ ᱫᱟᱠᱟ ᱡᱚᱢ ᱞᱮᱠᱷᱟᱱ, ᱵᱟᱹᱫᱽ ᱠᱟᱹᱢᱤ ᱨᱮ ᱦᱮᱲᱦᱮᱫ ᱛᱩᱛᱩᱫ ᱠᱚ ᱡᱟᱦᱟᱱᱟᱜ, ᱟᱨ ᱚᱱᱟ ᱥᱟᱶ ᱥᱟᱶᱛᱮ ᱥᱤᱭᱳᱜ ᱠᱚ ᱪᱟᱞᱟᱣ, ᱵᱷᱤᱛᱟᱹ ᱢᱟᱜ ᱠᱚ ᱪᱟᱞᱟᱣ ᱠᱟᱛᱮ ᱫᱟᱠᱟ ᱡᱩᱫᱤ ᱚᱸᱰᱮ ᱵᱟᱹᱫᱽ ᱨᱮ ᱡᱚᱢᱟᱢ ᱥᱮ, ᱟᱹᱰᱤ ᱥᱤᱵᱤᱞ ᱵᱩᱡᱷᱟᱹᱜᱼᱟ, ᱞᱟᱹᱭᱟᱠᱚ᱾ ᱟᱨ ᱤᱧ ᱦᱚᱸ ᱡᱚᱢ ᱫᱚᱧ ᱡᱚᱢ ᱵᱤᱰᱟᱹᱣ ᱟᱠᱟᱫ ᱜᱮᱭᱟ, ᱥᱤᱵᱤᱞ ᱵᱩᱡᱷᱟᱹᱜ ᱜᱮᱭᱟ᱾ ᱛᱚ ᱠᱟᱹᱢᱤ ᱵᱷᱤᱲ ᱨᱮ ᱥᱮ ᱠᱟᱹᱢᱤ ᱴᱷᱟᱶ ᱨᱮ ᱡᱩᱫᱤᱢ ᱛᱟᱦᱮᱱᱟ, ᱟᱨ ᱚᱸᱰᱮ ᱫᱚ ᱫᱟᱠᱟ ᱨᱮᱱᱟᱜ ᱥᱤᱵᱤᱞ ᱵᱩᱡᱷᱟᱹᱜ ᱜᱮᱭᱟ᱾ ᱛᱚ ᱭᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱢᱟ ᱟᱹᱰᱤ ᱱᱟᱯᱟᱭ ᱢᱤᱱᱟᱹᱧᱟ, ᱟᱯᱮ ᱠᱚᱣᱟᱜ ᱛᱷᱩᱢ ᱫᱟᱲᱮᱛᱮ ᱟᱨ ᱟᱯᱮ ᱠᱚᱣᱟᱜ ᱥᱟᱯᱳᱨᱴ ᱛᱮ ᱟᱹᱰᱤ ᱱᱟᱯᱟᱭ ᱢᱤᱱᱟᱹᱧᱟ᱾ ᱟᱨ ᱱᱤᱛᱚᱜ ᱫᱚ ᱱᱚᱜᱼᱚᱭ ᱤᱧ ᱩᱢ ᱯᱷᱟᱨᱪᱟ ᱵᱟᱲᱟ ᱜᱚᱫ ᱟᱠᱟᱱᱟ᱾ ᱩᱢ ᱯᱷᱟᱨᱪᱟ ᱵᱟᱲᱟ ᱠᱟᱛᱮ, ᱫᱟᱠᱟ ᱠᱚᱧ ᱡᱚᱢ ᱵᱟᱲᱟ ᱠᱮᱫ, ᱡᱚᱢ ᱵᱟᱲᱟ ᱠᱟᱛᱮ ᱱᱟᱦᱟᱜ ᱟᱫᱚ ᱱᱚᱜᱼᱚ ᱱᱚᱝᱠᱟᱱᱟᱜ ᱫᱷᱩᱛᱤ ᱠᱚ ᱞᱟᱜᱟᱣ ᱦᱩᱭ ᱠᱟᱱᱟ᱾ ᱱᱚᱜᱼᱚ ᱱᱚᱝᱠᱟ᱾ ᱟᱨ ᱯᱩᱨᱟᱹᱯᱩᱨᱤ ᱩᱲᱫᱩᱝ ᱨᱮ ᱢᱤᱱᱟᱹᱧᱟ᱾ ᱱᱚᱣᱟ ᱫᱚ ᱟᱞᱚᱯᱮ ᱢᱚᱱᱮᱭᱟ ᱡᱮ ᱱᱟᱦᱟᱜ ᱤᱧ ᱵᱳᱨᱤᱝ, ᱪᱮᱫ ᱦᱚᱲᱢᱚ ᱱᱟᱦᱟᱜ ᱤᱧ ᱫᱮᱠᱷᱟᱣ ᱟᱯᱮ ᱠᱟᱱᱟ, ᱚᱱᱠᱟ ᱫᱚ ᱱᱟᱦᱟᱜ ᱟᱞᱚᱯᱮ ᱢᱚᱱᱮᱭᱟ᱾ ᱟᱫᱚ ᱱᱤᱛᱚᱜ ᱜᱟᱸᱡᱤ ᱱᱟᱦᱟᱜ ᱤᱧ ᱛᱟᱥᱮ ᱟᱠᱟᱫ ᱛᱟᱵᱚᱱᱟ ᱚᱱᱟ ᱫᱷᱟᱨᱮ᱾ ᱚᱸᱰᱮ ᱱᱚᱜᱼᱚᱭ ᱜᱟᱸᱡᱤ ᱱᱟᱦᱟᱜ ᱤᱧ ᱛᱟᱥᱮ ᱟᱠᱟᱫᱟ, ᱚᱱᱟ ᱟᱹᱣᱨᱤ ᱨᱚᱦᱚᱲᱚᱜᱼᱟ᱾ ᱟᱨ ᱱᱤᱛᱚᱜ ᱚᱠᱛᱚ ᱦᱩᱭ ᱜᱚᱫ ᱟᱠᱟᱱᱟ ᱦᱟᱸᱜ, 4ᱴᱟ ᱵᱟᱡᱟᱜ ᱠᱟᱱᱟ᱾ ᱟᱨ ᱱᱤᱛᱚᱜ ᱱᱚᱜᱼᱚᱭ ᱵᱮᱲᱟ ᱱᱟᱦᱟᱜ ᱵᱮᱥ ᱴᱷᱤᱠ ᱵᱟᱭ ᱧᱮᱞ ᱧᱟᱢᱚᱜ ᱠᱟᱱᱟ, ᱛᱚ ᱩᱢᱩᱞ ᱩᱢᱩᱞ ᱧᱚᱜ ᱠᱟᱱᱟ, ᱢᱮᱱᱫᱚ ᱨᱤᱢᱤᱞ ᱛᱮ ᱩᱢᱩᱞ ᱩᱢᱩᱞ ᱧᱚᱜ ᱠᱟᱱᱟ᱾ ᱟᱫᱚ ᱚᱱᱟᱛᱮ ᱱᱟᱦᱟᱜ ᱵᱮᱲᱟ ᱵᱟᱭ ᱧᱮᱞᱚᱜ ᱠᱟᱱᱛᱮ, ᱟᱫᱚ ᱱᱟᱦᱟᱜ ᱥᱤᱛᱩᱝ ᱵᱮᱥᱤ ᱵᱟᱭ ᱥᱤᱛᱩᱝ, ᱵᱟᱝ ᱨᱚᱦᱚᱲ ᱠᱟᱱᱟ ᱛᱚ᱾ ᱟᱨ ᱚᱱᱟᱛᱮ ᱱᱟᱦᱟᱜ ᱵᱟᱹᱧ ᱦᱚᱨᱚᱜ ᱠᱟᱫᱟ᱾ ᱟᱨ ᱱᱚᱣᱟ ᱱᱟᱦᱟᱜ ᱱᱤᱛ ᱜᱮ ᱱᱚᱰᱮ ᱱᱟᱦᱟᱜ ᱵᱟᱲᱜᱮ ᱥᱮᱫ ᱛᱤᱸᱜᱩ ᱠᱟᱛᱮ ᱱᱚᱰᱮ ᱱᱟᱦᱟᱜ ᱵᱷᱤᱰᱤᱭᱳ ᱱᱟᱦᱟᱜ ᱤᱧ ᱥᱩᱴ ᱞᱟᱹᱜᱤᱫ ᱱᱟᱦᱟᱜ᱾ ᱟᱫᱚ ᱚᱱᱟ ᱠᱷᱟᱹᱛᱤᱨ ᱤᱧ ᱛᱤᱸᱜᱩ ᱵᱟᱲᱟᱜ ᱠᱟᱱ ᱛᱟᱦᱮᱱᱟ᱾ ᱚᱱᱠᱟᱱ ᱚᱠᱛᱚ ᱨᱮ ᱤᱧᱟᱹᱜ ᱡᱟᱸᱜᱟ ᱱᱩᱱᱟᱹᱜ ᱪᱮᱦᱨᱟ ᱡᱟᱭᱜᱟ ᱨᱮ ᱫᱚᱲᱚᱢ ᱮᱱ ᱫᱚ, ᱟᱹᱰᱤ ᱪᱮᱦᱨᱟ ᱡᱟᱭᱜᱟ ᱨᱮ ᱫᱚᱲᱚᱢ ᱮᱱᱟ᱾ ᱚᱱᱟ ᱚᱠᱟ ᱞᱮᱠᱟᱱ ᱡᱟᱭᱜᱟ ᱨᱮ ᱫᱚᱲᱚᱢ ᱟᱠᱟᱱᱟ, ᱟᱫᱚ ᱱᱚᱛᱮ ᱨᱮ ᱵᱟᱹᱦᱩ ᱱᱟᱜ ᱱᱚᱰᱮ ᱪᱷᱩᱴᱟᱹᱣ ᱠᱟᱱᱟ, ᱱᱚᱰᱮ ᱵᱟᱹᱴᱤ ᱠᱚᱭ ᱜᱟᱥᱟᱣᱮᱫᱼᱟ ᱱᱟᱜ ᱛᱟᱵᱚ᱾ ᱟᱫᱚ ᱩᱱᱤ ᱠᱚᱭᱚᱜ ᱠᱟᱫᱤᱧᱟ ᱠᱚᱭᱚᱜ ᱫᱚ, ᱟᱫᱚ ᱞᱟᱸᱫᱟ ᱫᱚ ᱞᱟᱸᱫᱟᱣᱟᱹᱧ ᱠᱟᱱ ᱜᱮᱭᱟ, ᱦᱮᱸ ᱥᱮ᱾ ᱟᱫᱚ ᱚᱱᱟ ᱤᱧᱟᱹᱜ ᱞᱮᱸᱜᱟ ᱡᱟᱸᱜᱟ ᱚᱠᱟᱨᱤᱧ ᱫᱚᱲᱚᱢ ᱞᱮᱫ ᱛᱟᱦᱮᱱᱟ, ᱚᱠᱟᱨᱤᱧ ᱫᱚᱦᱚ ᱞᱮᱫ ᱛᱟᱦᱮᱱᱟ, ᱚᱱᱟ ᱠᱟᱹᱴᱤᱡ ᱫᱮᱞᱟ ᱠᱟᱹᱴᱤᱡ ᱵᱚᱱ ᱧᱮᱞᱟ᱾ ᱧᱮᱞᱮᱫᱼᱟ ᱯᱮ ᱱᱚᱜᱼᱚ ᱱᱚᱣᱟ, ᱱᱚᱣᱟ ᱫᱚ ᱥᱤᱢ ᱱᱚᱰᱮ ᱦᱤᱨᱤᱡ ᱦᱚᱴᱚ ᱟᱠᱟᱫᱼᱟ ᱢᱤᱫᱴᱟᱝ ᱥᱤᱢ, ᱟᱨ ᱱᱚᱜᱼᱚ ᱱᱚᱣᱟ ᱤᱧᱟᱹᱜ ᱡᱟᱸᱜᱟ ᱨᱮ ᱱᱚᱜᱼᱚ ᱱᱚᱰᱮ ᱞᱟᱴᱷᱟ ᱞᱮᱱ ᱛᱟᱦᱮᱱᱟ, ᱱᱚᱰᱮ ᱯᱩᱨᱟᱹ᱾ ᱟᱫᱚ ᱱᱚᱰᱮ ᱵᱟᱨ ᱯᱮ ᱫᱷᱟᱣ ᱱᱚᱰᱮᱧ ᱜᱟᱨ ᱧᱚᱜ ᱟᱠᱟᱫ ᱱᱚᱝᱠᱟ ᱱᱟᱦᱟᱜ, ᱟᱨ ᱯᱮ ᱧᱮᱞᱮᱫ ᱠᱤᱱᱟ᱾ ᱱᱚᱜᱼᱚᱭ ᱱᱚᱛᱮ ᱨᱮ ᱢᱤᱫᱴᱟᱝ ᱤᱭᱟᱹ ᱠᱷᱩᱱᱴᱤ ᱨᱮ ᱠᱷᱮᱞ ᱵᱟᱲᱟᱭᱮᱫᱼᱟ ᱱᱚᱜᱼᱚ ᱱᱚᱝᱠᱟ᱾ ᱟᱨ ᱱᱚᱜᱼᱚᱭ ᱱᱚᱛᱮ ᱠᱷᱚᱱ ᱢᱤᱫᱴᱟᱝ ᱫᱟᱹᱲ ᱠᱟᱛᱮ ᱦᱤᱡᱩᱜ ᱠᱟᱱᱟ ᱱᱚᱜᱼᱚᱭ᱾ ᱱᱩᱭ ᱫᱚ ᱠᱟᱱᱟᱭ ᱦᱟᱸᱜ ᱛᱟᱵᱚ, ᱱᱩᱭ ᱫᱚ ᱠᱟᱱᱟᱭ ᱛᱟᱵᱚ ᱵᱮᱴᱟ, ᱩᱱᱤ ᱵᱮᱴᱟ ᱠᱟᱱᱟᱭ᱾ ᱟᱨ ᱱᱩᱭ ᱫᱚ ᱟᱡ ᱠᱟᱠᱩ ᱠᱟᱱᱟᱭ ᱦᱟᱸᱜ ᱛᱟᱵᱚ ᱱᱚᱰᱮ, ᱩᱱᱤ ᱠᱷᱮᱞ ᱵᱟᱲᱟᱭᱮᱫᱼᱟ ᱱᱚᱰᱮ᱾ ᱛᱮᱦᱮᱧ ᱫᱚ ᱢᱤᱫ ᱛᱮᱜᱮ ᱠᱤᱱ ᱛᱩᱯᱩ ᱜᱚᱫ ᱟᱠᱟᱱᱟ ᱟᱨ ᱢᱤᱫ ᱛᱮ ᱫᱟᱠᱟ ᱡᱚᱢ ᱠᱟᱛᱮ ᱫᱚ ᱯᱩᱨᱟᱹ ᱠᱤᱱ ᱜᱟᱛᱮ ᱟᱠᱟᱱᱟ ᱱᱤᱛᱚᱜ ᱫᱚ᱾ ᱦᱚᱸ, ᱱᱚᱝᱠᱟ ᱟᱠᱚ ᱵᱤᱱ, ᱦᱟᱭ ᱞᱟᱹᱭ ᱟᱠᱚ ᱵᱤᱱ, ᱚᱰᱤᱭᱮᱱᱥ ᱠᱚ ᱦᱟᱭ ᱞᱟᱹᱭ ᱟᱠᱚ ᱵᱤᱱ᱾ ᱦᱟᱭ, ᱦᱟᱭ᱾ ᱦᱟᱭ, ᱦᱟᱭ᱾ ᱠᱤᱱᱟ ᱯᱮ ᱱᱩᱠᱤᱱ, ᱱᱩᱠᱤᱱ ᱦᱟᱸᱜ ᱡᱟᱦᱟᱸ ᱤᱧᱟᱹᱜ ᱡᱟᱸᱜᱟ ᱪᱮᱫ ᱨᱤᱧ ᱫᱚᱲᱚᱢ ᱞᱮᱫ, ᱚᱱᱟ ᱨᱮ ᱫᱚᱲᱚᱢ ᱥᱟᱱᱟᱭᱮᱫ ᱠᱤᱱᱟ᱾ ᱱᱩᱠᱤᱱ ᱦᱚᱸ ᱡᱟᱸᱜᱟ ᱠᱤᱱ ᱫᱚᱲᱚᱢ ᱞᱟᱹᱜᱤᱫ ᱢᱮᱱᱮᱫᱼᱟ ᱠᱤᱱ᱾ ᱟᱨ ᱚᱱᱟ ᱫᱚ ᱦᱟᱸᱜ ᱛᱟᱵᱚᱱ ᱵᱮᱥᱤ ᱥᱟᱺᱜᱤᱧ ᱨᱮ ᱵᱟᱹᱪᱩᱜ, ᱤᱱᱟᱹᱜ ᱜᱟᱱ ᱯᱷᱟᱨᱟᱠ ᱨᱮ ᱢᱮᱱᱟᱜᱼᱟ, ᱱᱚᱜᱼᱚᱭ ᱥᱩᱨ ᱨᱮᱜᱮ ᱱᱚᱜᱼᱚᱭ᱾ ᱱᱚᱰᱮ ᱡᱟᱸᱜᱟ ᱵᱤᱱ ᱫᱚᱲᱚᱢᱟ? ᱱᱚᱰᱮ ᱡᱟᱸᱜᱟ ᱵᱤᱱ ᱫᱚᱦᱚᱭᱟ ᱱᱚᱣᱟ ᱨᱮ? ᱦᱮᱸ? ᱵᱟᱝ᱾ ᱵᱟᱝ? ᱵᱟᱝ, ᱵᱟᱹᱵᱤᱱ ᱫᱚᱦᱚᱭᱟ? ᱵᱟᱹᱵᱤᱱ ᱫᱚᱦᱚᱭᱟ? ᱦᱮᱸ? ᱟᱢ ᱫᱚᱦᱚᱭᱟᱢ? ᱦᱮᱸ? ᱵᱟᱝ᱾ ᱱᱩᱭ ᱫᱚ ᱠᱟᱱᱟᱭ ᱵᱷᱟᱭ ᱠᱟᱱ ᱛᱟᱵᱚᱱᱟ ᱱᱩᱭ ᱫᱚ, ᱟᱨ ᱱᱩᱭ ᱫᱚ ᱵᱮᱴᱟ ᱠᱟᱱᱟᱭ᱾ ᱧᱮᱞᱮᱫ ᱠᱤᱱᱟ ᱯᱮ? ᱨᱮᱰ ᱠᱤᱱ ᱜᱟᱛᱮ ᱠᱟᱱᱟ ᱛᱮᱦᱮᱧ ᱫᱚ᱾ ᱢᱮᱱᱟᱜ ᱢᱤᱫᱴᱟᱝ ᱦᱮᱱᱟᱜᱼᱟ, ᱚᱱᱟ ᱠᱟᱹᱢᱤ ᱜᱮ ᱛᱟᱵᱚ᱾ ᱫᱮᱞᱟ ᱠᱟᱹᱴᱤᱡ ᱚᱱᱟ ᱵᱚᱱ ᱠᱟᱹᱢᱤ ᱜᱚᱫ ᱠᱟᱜᱼᱟ᱾ ᱪᱮᱫ ᱠᱟᱹᱢᱤ ᱠᱟᱱ ᱛᱟᱵᱚ, ᱫᱮᱞᱟ ᱚᱱᱟ ᱠᱟᱹᱴᱤᱡ ᱵᱚᱱ ᱧᱮᱞᱟ᱾ ᱱᱚᱣᱟᱴᱟᱜ ᱡᱟᱣᱨᱟ ᱟᱨ ᱱᱚᱣᱟᱴᱟᱜ ᱡᱟᱣᱨᱟ, ᱱᱚᱣᱟ ᱜᱮ ᱟᱵᱚᱣᱟᱜ ᱠᱟᱹᱢᱤ᱾ ᱱᱤᱭᱟᱹ ᱠᱤᱱ ᱡᱟᱣᱨᱟ ᱦᱩᱭᱩᱜᱼᱟ᱾ ᱚᱱᱟ ᱫᱚ ᱨᱚᱦᱚᱲ ᱠᱟᱱᱟ, ᱦᱮᱸ ᱥᱮ? ᱱᱚᱣᱟ ᱫᱚ ᱛᱟᱵᱚ ᱨᱚᱦᱚᱲ ᱩᱛᱟᱹᱨ ᱠᱟᱱᱟ᱾ ᱟᱨ ᱱᱚᱣᱟ ᱨᱚᱦᱚᱲ ᱵᱷᱮᱜᱟᱨᱮᱫ ᱛᱟᱵᱚᱱᱟ ᱱᱚᱣᱟᱴᱟᱜ ᱟᱨ ᱱᱚᱣᱟᱴᱟᱜ ᱱᱚᱛᱮ ᱨᱮ ᱢᱮᱱᱟᱜᱼᱟ᱾ ᱚᱱᱟ ᱠᱟᱹᱴᱤᱡ ᱧᱮᱞ ᱦᱚᱪᱚ ᱢᱮ᱾ ᱦᱚᱯᱚ ᱵᱮᱴᱟᱭ ᱦᱟᱹᱨᱮᱜᱼᱟ᱾ ᱦᱚᱯᱚ ᱵᱮᱴᱟᱭ ᱦᱟᱹᱨᱮᱜᱼᱟ᱾ ᱛᱟᱵᱚᱱ ᱵᱚᱱ ᱦᱟᱹᱨ ᱪᱟᱵᱟ ᱞᱮᱜᱮ᱾ ᱫᱚᱥᱨᱟ ᱵᱚᱱ ᱧᱟᱯᱟᱢᱟ ᱟᱨ᱾ ᱱᱚᱣᱟ ᱦᱟᱹᱨ ᱪᱟᱵᱟ ᱦᱩᱭᱩᱜ ᱛᱟᱢᱟ᱾ ᱦᱮᱸ, ᱛᱟᱵᱚ ᱢᱤᱫᱴᱟᱝ ᱫᱚ ᱡᱟᱣᱨᱟ ᱦᱩᱭ ᱜᱚᱫ ᱮᱱᱟ᱾ ᱟᱨ ᱫᱚᱥᱟᱨᱟᱜ ᱱᱟᱦᱟᱜ ᱡᱟᱣᱨᱟ ᱱᱟᱦᱟᱜ᱾ ᱱᱚᱛᱮ ᱨᱮ ᱵᱟᱹᱦᱩᱭ ᱪᱷᱩᱴᱟᱹᱣ ᱠᱟᱱᱟ ᱟᱨ ᱤᱧ ᱦᱚᱸ ᱱᱚᱛᱮ ᱠᱷᱚᱱᱤᱧ ᱦᱟᱹᱨ ᱮᱫᱟ ᱱᱟᱦᱟᱜ᱾ ᱩᱱᱤ ᱵᱮᱴᱟ ᱦᱚᱸ ᱯᱩᱨᱟᱹᱭ ᱪᱷᱩᱴᱟᱹᱣ ᱠᱟᱱᱟ ᱦᱟᱹᱨ, ᱱᱚᱜᱼᱚ ᱱᱚᱝᱠᱟ ᱜᱟᱸᱰᱚ ᱛᱮ᱾ ᱡᱚᱛᱚᱣᱟᱜ ᱠᱟᱹᱢᱤ ᱨᱮᱜᱮ ᱜᱚᱲᱚᱭ ᱮᱢᱚᱜᱼᱟ ᱱᱮᱛᱟᱨ ᱠᱷᱚᱱᱟᱜ ᱜᱮ᱾ ᱢᱟᱛᱠᱚᱢ ᱦᱟᱞᱟᱝ ᱥᱚᱢᱚᱭ ᱦᱚᱸ ᱢᱟᱛᱠᱚᱢᱮ ᱦᱟᱞᱟᱝᱟ ᱟᱨ ᱚᱱᱠᱟ ᱜᱮ ᱦᱟᱞᱟᱝᱟᱭ᱾ ᱟᱨ ᱱᱤᱛᱚᱜ ᱦᱚᱸ ᱱᱚᱰᱮ ᱦᱟᱹᱨ ᱥᱚᱢᱚᱭ ᱦᱚᱸ ᱚᱱᱠᱟ ᱜᱮ ᱯᱩᱨᱟᱹᱭ ᱪᱷᱩᱴᱟᱹᱣ ᱠᱟᱱᱟ᱾ ᱫᱮᱞᱟ ᱵᱚᱱ ᱱᱚᱛᱮ ᱱᱚᱣᱟ ᱢᱤᱫᱴᱟᱝ ᱛᱤ ᱛᱮᱵᱚᱱ ᱦᱟᱹᱨ ᱞᱮᱜᱮ᱾ ᱟᱨ ᱱᱚᱝᱠᱟ ᱡᱟᱣᱨᱟ ᱵᱟᱲᱟ ᱦᱩᱭᱩᱜ ᱠᱟᱱᱟ ᱱᱚᱜᱼᱚᱭ᱾